ᱩᱭᱦᱟᱹᱨ ᱛᱟᱭᱚᱢ ᱟᱭᱢᱟ ᱥᱮᱨᱢᱟ᱾ 30 ᱡᱩᱱ ᱥᱮᱴᱮᱨ ᱞᱮᱱᱠᱷᱟᱱ ᱜᱮ ᱥᱟᱱᱛᱟᱲᱟᱜ ᱥᱤᱨ ᱨᱮ ᱦᱩᱞ ᱢᱟᱭᱟᱢ ᱠᱟᱢᱥᱟᱣ ᱨᱟᱠᱟᱵᱼᱟ᱾ ᱩᱭᱦᱟᱹᱨ ᱦᱤᱡᱩᱜᱼᱟ ᱥᱟᱥᱟᱭ ᱥᱟᱱᱛᱟᱲᱟᱜ ᱦᱩᱞ ᱨᱮᱭᱟᱜ ᱠᱤᱨᱭᱟᱹ᱾ ᱡᱟᱱᱟᱢ ᱚᱛ ᱦᱟᱥᱟ ᱵᱟᱧᱪᱟᱣ ᱨᱮᱭᱟᱜ ᱞᱟᱹᱲᱦᱟᱹᱭ᱾ ᱩᱱ ᱚᱠᱛᱚ ᱨᱮᱭᱟᱜ ᱠᱟᱛᱷᱟ, ᱚᱱᱠᱟᱱ ᱠᱟᱛᱷᱟ ᱠᱚᱜᱮ ᱥᱟᱺᱜᱤᱧ ᱟᱡᱚᱫᱤᱭᱟᱹ ᱵᱩᱨᱩ ᱠᱷᱚᱱ ᱡᱩᱣᱟᱹᱱ ᱚᱱᱚᱞᱤᱭᱟᱹ ᱜᱩᱞᱟᱹᱱ ᱪᱚᱸᱫᱽᱨᱚ ᱢᱩᱨᱢᱩ ᱚᱱᱚᱬᱦᱮ ᱛᱟᱞᱟᱛᱮ ᱥᱚᱫᱚᱨ ᱟᱠᱟᱫᱟ᱾ ᱢᱟ ᱮᱱᱠᱷᱟᱱ ᱟᱸᱡᱚᱢ ᱞᱮᱜᱮ ᱵᱚᱱ᱾ ᱚᱱᱚᱬᱦᱮ ᱦᱩᱞ, ᱚᱱᱚᱬᱦᱤᱭᱟᱹ ᱜᱩᱞᱚᱱ ᱪᱚᱸᱫᱽᱨᱚ ᱢᱩᱨᱢᱩ᱾ ᱦᱩᱞ, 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 ᱵᱟᱹᱭᱨᱤ ᱵᱤᱨᱳᱫᱷ ᱨᱮ ᱥᱟᱱᱛᱟᱲ ᱛᱤᱥ ᱫᱚᱢ ᱦᱩᱞ? ᱥᱟᱶᱛᱟ ᱥᱚᱢᱟᱡᱽ ᱡᱟᱹᱛᱤ ᱨᱮ ᱡᱟᱦᱟᱸᱭ ᱥᱮᱸᱜᱮᱞᱮ ᱡᱩᱞ, ᱩᱨᱩᱢᱮᱢ ᱩᱱᱤᱜᱮ ᱥᱟᱱᱛᱟᱲ ᱟᱢᱨᱮᱱ ᱦᱮᱸᱫᱮ ᱠᱩᱞ᱾ ᱵᱟᱹᱭᱨᱤ ᱫᱚ ᱩᱱᱤᱜᱮ ᱡᱟᱦᱟᱸᱭ ᱱᱤᱛ ᱦᱚᱸ ᱢᱮᱱᱟᱭ ᱵᱩᱞ᱾ ᱧᱮᱧᱮᱞ ᱛᱩᱞᱩᱡ ᱡᱟᱹᱯᱤᱫ ᱟᱠᱟᱫ ᱛᱮ ᱛᱮᱦᱮᱧ ᱦᱚᱠ ᱟᱹᱭᱫᱟᱹᱨ ᱢᱟᱞᱚᱴᱚᱜ ᱠᱟᱱ᱾ ᱵᱟᱹᱭᱨᱤ ᱫᱚ ᱩᱨᱩᱢᱮᱢ ᱩᱱᱤᱜᱮ ᱡᱟᱦᱟᱸᱭ ᱡᱩᱢᱤᱫ ᱨᱮ ᱱᱤᱛ ᱦᱚᱸᱭ ᱡᱟᱸᱜᱮ ᱫᱟᱨᱟᱢᱚᱜ ᱠᱟᱱ᱾ ᱜᱚᱴᱟ ᱫᱤᱥᱚᱢ ᱜᱮᱛᱚ ᱟᱵᱚ ᱪᱷᱤᱝ ᱪᱷᱟᱹᱛᱩᱨ, ᱡᱩᱢᱤᱫ ᱡᱩᱢᱤᱫ ᱵᱚᱱ ᱜᱟᱨᱡᱟᱜ ᱨᱮᱦᱚᱸ ᱚᱠᱚᱭ ᱛᱤᱱᱟᱹᱜ ᱵᱚᱱ ᱢᱮᱫ ᱞᱩᱛᱩᱨ? ᱯᱷᱩᱨᱜᱟᱹᱞ ᱫᱤᱥᱚᱢ ᱨᱮ ᱛᱮᱦᱮᱧ ᱪᱮᱫᱟᱜ ᱱᱟᱦᱟᱪᱟᱨ? ᱡᱩᱢᱤᱫ ᱠᱮᱴᱮᱡᱟᱵᱚᱱ, ᱵᱟᱵᱚᱱ ᱛᱟᱦᱮᱱ ᱡᱟᱛᱟᱨ ᱠᱷᱟᱛᱟᱨ᱾ ᱟᱵᱚᱨᱮᱱ ᱵᱟᱹᱭᱨᱤ ᱟᱵᱚ ᱜᱮ ᱛᱮᱦᱮᱧ ᱛᱮᱭᱟᱨ ᱮᱫᱟ ᱵᱚᱱ ᱵᱟᱨ ᱦᱟᱹᱴᱤᱧ᱾ ᱡᱩᱢᱤᱫ ᱞᱟᱹᱜᱤᱫ ᱜᱮ ᱟᱵᱟᱨ ᱵᱟᱨᱥᱮᱱ ᱵᱟᱨ ᱞᱮᱠᱟ ᱵᱚ ᱜᱚᱴᱟᱭ ᱢᱤᱴᱤᱝ᱾ ᱢᱤᱫ ᱥᱚᱢᱟᱡᱽ, ᱢᱤᱫ ᱟᱹᱨᱤ, ᱢᱤᱫ ᱜᱮᱭᱟ ᱨᱚᱲ ᱟᱲᱟᱝ, ᱛᱚᱵᱮ ᱪᱮᱫᱟᱜ ᱫᱷᱚᱨᱚᱢ ᱧᱩᱛᱩᱢ ᱛᱮ ᱵᱷᱤᱱᱟᱹ ᱵᱷᱤᱱᱟᱹ ᱵᱚᱱ ᱛᱟᱲᱟᱢ? ᱥᱤᱫᱩ ᱠᱟᱹᱱᱩ ᱵᱤᱨᱥᱟ ᱛᱤᱞᱠᱟᱹ ᱵᱟᱝ ᱛᱟᱦᱮᱸ ᱞᱮᱱ ᱛᱟᱠᱚ ᱦᱤᱥᱠᱟᱹ, ᱦᱩᱞ ᱠᱟᱛᱮ ᱠᱚ ᱪᱟᱵᱟ ᱞᱮᱫᱟ ᱵᱟᱹᱭᱨᱤ ᱠᱚᱣᱟᱜ ᱨᱟᱡᱽ᱾ ᱥᱮᱨᱢᱟ ᱥᱚᱨᱚᱜᱽ ᱨᱮᱜᱮ ᱛᱮᱦᱮᱧ ᱦᱟᱹᱱᱠᱩ ᱛᱟᱺᱜᱤ ᱨᱮ ᱢᱮᱱᱟᱜ ᱠᱚ, ᱟᱵᱚ ᱫᱤᱥᱚᱢ ᱨᱮ ᱥᱟᱱᱛᱟᱲ ᱟᱵᱚ ᱛᱤᱥ ᱵᱚ ᱨᱟᱡᱽ? ᱯᱷᱩᱞ ᱡᱷᱟᱱᱚ ᱪᱟᱸᱫᱽ ᱵᱷᱟᱭᱨᱳ ᱞᱮᱠᱟ ᱡᱟᱦᱟᱸᱭ ᱦᱚᱲᱢᱚ ᱡᱤᱣᱤ ᱨᱮ ᱫᱤᱞ ᱢᱮᱱᱟᱜ ᱛᱟᱭ, ᱵᱟᱹᱭᱨᱤ ᱦᱮᱞᱮᱡ ᱠᱟᱛᱮ ᱢᱟᱭᱟᱢ ᱨᱤᱱ ᱮ ᱦᱟᱞᱟᱭ, ᱠᱤᱨᱤᱭᱟ ᱵᱚᱱ ᱟᱛᱟᱝᱟ ᱛᱮᱦᱮᱧ ᱥᱟᱱᱟᱢ ᱠᱚᱛᱮ ᱵᱚᱱ ᱜᱚᱲᱚᱣᱟᱭ, ᱥᱟᱱᱟᱢ ᱠᱚᱛᱮ ᱵᱚᱱ ᱜᱚᱲᱚᱣᱟᱭ᱾ ᱛᱩᱢᱫᱟᱜ ᱴᱟᱢᱟᱠ ᱨᱮᱜᱽᱲᱟ ᱚᱨᱚᱝ ᱟᱵᱚᱱ ᱥᱟᱠᱣᱟ, ᱟᱜᱼᱥᱟᱨ ᱠᱟᱹᱯᱤ ᱛᱟᱲᱣᱟᱨ ᱛᱮ ᱵᱟᱹᱭᱨᱤ ᱫᱚᱵᱚᱱ ᱩᱨᱩᱢ ᱠᱚᱣᱟ᱾ 1855 ᱨᱮᱱᱟᱝ 30 ᱡᱩᱱ ᱞᱮᱠᱟ ᱟᱨᱦᱚᱸ ᱦᱩᱞ ᱫᱚᱵᱚ ᱛᱮᱭᱟᱨᱟ, ᱛᱚᱵᱮ ᱨᱮ ᱥᱮ ᱪᱟᱭ ᱪᱟᱢᱯᱟ ᱟᱨᱦᱚᱸ ᱵᱚ ᱡᱤᱭᱟᱹᱲᱟ, ᱟᱨᱦᱚᱸ ᱵᱚ ᱡᱤᱭᱟᱹᱲᱟ, ᱟᱨᱦᱚᱸ ᱵᱚ ᱡᱤᱭᱟᱹᱲᱟ᱾ ᱩᱱ ᱚᱠᱛᱮ ᱥᱟᱱᱛᱟᱲᱟᱜ ᱢᱩᱦᱤᱢ ᱫᱚᱥᱟ ᱫᱩᱜ ᱞᱟᱹᱜᱤᱫ ᱥᱤᱫᱩ ᱠᱟᱹᱱᱩ, ᱵᱤᱨᱥᱟ ᱢᱩᱱᱰᱟ ᱞᱮᱠᱟᱱ ᱵᱤᱨ ᱵᱟᱱᱴᱟ ᱠᱚ ᱡᱟᱱᱟᱢ ᱞᱮᱱᱟ᱾ ᱢᱮᱱᱠᱷᱟᱱ ᱛᱮᱦᱮᱧᱟᱜ ᱱᱚᱣᱟ ᱚᱠᱛᱚ ᱨᱮ ᱥᱟᱱᱛᱟᱲ ᱪᱮᱛᱟᱱ ᱨᱚᱰᱚᱡ ᱠᱚᱪᱞᱚᱱ ᱱᱟᱦᱟᱪᱟᱨ ᱠᱤ ᱪᱟᱵᱟ ᱩᱛᱟᱹᱨ ᱟᱠᱟᱱᱟ? ᱡᱟᱹᱱᱤᱡ ᱵᱟᱝᱟ᱾ ᱢᱮᱱᱠᱷᱟᱱ ᱟᱵᱚ ᱚᱱᱟ ᱤᱫᱤ ᱠᱟᱛᱮ ᱟᱵᱚᱨᱮᱱ ᱚᱱᱠᱟᱱ ᱵᱤᱨ ᱵᱟᱱᱴᱟ ᱠᱚ ᱟᱵᱚ ᱛᱟᱞᱟᱨᱮ ᱟᱨ ᱛᱤᱥ ᱠᱚ ᱫᱟᱨᱟᱭᱟ? ᱱᱚᱝᱠᱟᱱ ᱠᱟᱛᱷᱟ ᱠᱚ ᱟᱛᱮᱫ ᱜᱮ ᱥᱟᱺᱜᱤᱧ ᱩᱲᱤᱥᱥᱟ ᱯᱚᱱᱚᱛ ᱨᱮᱸᱜᱟᱞᱵᱮᱰᱟ ᱫᱮᱣᱜᱚᱲ ᱠᱷᱚᱱ ᱡᱩᱣᱟᱹᱱ ᱚᱱᱚᱞᱤᱭᱟᱹ ᱠᱟᱞᱤᱨᱟᱢ ᱢᱩᱨᱢᱩ ᱟᱭᱟᱜ ᱚᱱᱚᱬᱦᱮ ᱛᱟᱞᱟᱛᱮ ᱥᱚᱫᱚᱨ ᱟᱠᱟᱫᱟᱭ ᱠᱟᱛᱷᱟ ᱠᱚ᱾ ᱢᱟ ᱮᱱᱠᱷᱟᱱ ᱵᱚᱱ ᱟᱸᱡᱚᱢ ᱞᱮᱜᱮ᱾ ᱚᱱᱚᱬᱦᱮ ᱫᱚᱥᱟᱨ ᱦᱩᱞ ᱜᱤᱨᱟᱹ᱾ ᱠᱷᱩᱫᱤᱨᱟᱢ, ᱱᱮᱛᱟᱡᱤ, ᱵᱷᱚᱜᱚᱛ ᱥᱤᱝ, ᱵᱤᱵᱟᱫᱤ, ᱵᱤᱨ ᱛᱤᱞᱠᱟᱹ, ᱵᱤᱨᱥᱟᱹ ᱢᱩᱱᱰᱟᱹ, ᱥᱤᱫᱩ, ᱠᱟᱹᱱᱦᱩ, ᱯᱷᱩᱞᱳ, ᱡᱷᱟᱱᱚ ᱩᱯᱮᱞ ᱞᱮᱱᱟ ᱠᱚ ᱫᱷᱟᱹᱨᱛᱤ ᱨᱮ ᱡᱟᱱᱟᱢ ᱫᱤᱥᱚᱢ ᱵᱟᱧᱪᱟᱣ ᱞᱟᱹᱜᱤᱫ ᱛᱮ᱾ ᱛᱮᱨᱟᱝ ᱞᱮᱫᱟ ᱠᱚ ᱥᱮᱸᱜᱮᱞ ᱥᱟᱨ, ᱚᱴᱮᱡ ᱞᱮᱫᱟ ᱠᱚ ᱵᱳᱢᱟ ᱵᱟᱱᱫᱩᱠ᱾ ᱟᱞᱟᱭ ᱞᱮᱫᱟ ᱠᱚ ᱥᱟᱫᱷᱮᱨ ᱡᱤᱣᱤ ᱤᱝᱨᱮᱡᱽ ᱟᱨ ᱢᱚᱦᱟᱡᱚᱱ ᱵᱟᱹᱭᱨᱤ ᱠᱚᱣᱟᱜ ᱥᱟᱢᱟᱝ ᱨᱮ᱾ ᱵᱟᱝ ᱠᱚ ᱠᱷᱚᱡᱽ ᱞᱮᱫᱟ ᱴᱟᱠᱟ ᱠᱟᱹᱣᱰᱤ, ᱵᱟᱝ ᱠᱚ ᱫᱚᱠᱷᱚᱞ ᱞᱮᱫᱟ ᱨᱟᱡᱽᱢᱟᱹᱪᱤ᱾ ᱩᱭᱦᱟᱹᱨ ᱞᱮᱫᱟ ᱠᱚ ᱢᱤᱫ ᱜᱮ ᱥᱟᱱᱟᱢ ᱠᱚ, ᱮᱠᱷᱮᱱ ᱱᱚᱣᱟ ᱫᱩᱞᱟᱹᱲᱚᱜ ᱫᱷᱟᱹᱨᱛᱤ ᱫᱤᱥᱚᱢ ᱵᱟᱧᱪᱟᱣ᱾ ᱵᱟᱝ ᱠᱚ ᱦᱩᱭ ᱞᱮᱱᱟ ᱫᱤᱥᱚᱢ ᱥᱟᱥᱚᱱᱤᱭᱟᱹ, ᱵᱟᱝ ᱠᱚ ᱦᱩᱭ ᱞᱮᱱᱟ ᱨᱟᱡᱟ ᱨᱟᱹᱱᱤ᱾ ᱠᱚᱲᱟᱢ ᱯᱚᱥᱟᱜ ᱠᱟᱛᱮᱫ, ᱵᱚᱦᱚᱜ ᱯᱷᱚᱨᱚ ᱠᱟᱛᱮᱫ, ᱞᱤᱸᱜᱤ ᱞᱮᱱ ᱛᱟᱠᱚᱣᱟ ᱢᱟᱭᱟᱢ, ᱟᱨᱟᱣ ᱟᱠᱟᱣᱱᱟᱠᱚ ᱯᱟᱹᱥᱤ ᱵᱟᱵᱮᱨ, ᱟᱨᱦᱚᱸᱧ ᱨᱩᱣᱟᱹᱲ ᱦᱤᱡᱩᱜᱼᱟ ᱢᱮᱱ ᱠᱟᱛᱮᱫ᱾ ᱢᱮᱱᱠᱷᱟᱱ ᱱᱤᱛ ᱦᱚᱸ ᱩᱠᱩᱨ ᱟᱹᱣᱨᱤ ᱠᱚ ᱡᱟᱱᱟᱢ ᱨᱩᱣᱟᱹᱲᱚᱜᱼᱟ ᱛᱚ ᱱᱮᱛᱟᱡᱤ ᱠᱷᱩᱫᱤᱨᱟᱢ ᱛᱟᱠᱚ? ᱟᱹᱣᱨᱤ ᱠᱚ ᱩᱯᱮᱞ ᱨᱩᱣᱟᱹᱲᱚᱜᱼᱟ ᱛᱚ ᱩᱱᱠᱩ ᱛᱤᱞᱠᱟᱹ, ᱵᱤᱨᱥᱟᱹ, ᱯᱷᱩᱞᱳ, ᱡᱷᱟᱱᱚ ᱛᱟᱠᱚ? ᱮᱠᱷᱮᱱ ᱩᱱᱠᱩ ᱞᱮᱠᱟ ᱧᱩᱛᱩᱢᱟᱱ ᱜᱤᱫᱟᱹᱨ ᱛᱮᱫ ᱜᱮᱠᱚ ᱡᱟᱱᱟᱢ ᱟᱠᱟᱱᱟ᱾ ᱚᱠᱚᱭ ᱫᱚ ᱵᱤᱨᱥᱟ ᱢᱩᱨᱢᱩ, ᱚᱠᱚᱭ ᱫᱚ ᱥᱤᱫᱷᱩ ᱥᱚᱨᱮᱱ, ᱚᱠᱚᱭ ᱫᱚ ᱠᱟᱹᱱᱦᱩ ᱴᱩᱰᱩ᱾ ᱟᱨ ᱠᱟᱹᱢᱤ ᱛᱟᱠᱚ ᱫᱚ ᱮᱠᱷᱮᱱ ᱫᱷᱟᱹᱨᱛᱤ ᱨᱮᱭᱟᱜ ᱢᱮᱞᱟᱝᱠᱤ ᱨᱮ ᱮᱱᱮᱡ ᱥᱮᱨᱮᱧ᱾ ᱵᱟᱝ ᱠᱚ ᱥᱟᱡᱟᱣ ᱞᱮᱱᱟ ᱜᱩᱨᱩ ᱜᱚᱢᱠᱮ ᱨᱮᱱ ᱠᱷᱮᱨᱣᱟᱞ ᱵᱤᱨ, ᱵᱟᱝ ᱠᱚ ᱮᱛᱚᱦᱚᱵ ᱫᱟᱲᱮᱭᱟᱫᱟ ᱱᱚᱨᱮᱱ ᱥᱚᱨᱮᱱᱟᱜ ᱠᱷᱮᱨᱣᱟᱞ ᱨᱟᱡᱽ᱾ ᱟᱨ ᱚᱱᱟ ᱵᱟᱫᱟᱞ ᱛᱮ ᱱᱟᱦᱟᱜ ᱨᱮᱱ ᱥᱟᱶᱛᱟ ᱥᱩᱥᱟᱹᱨᱤᱭᱟᱹ, ᱥᱟᱶᱛᱟ ᱞᱟᱹᱣᱲᱤᱭᱟᱹ ᱢᱮᱱ ᱠᱟᱛᱮᱫ ᱠᱩᱠᱢᱩ ᱠᱚ ᱧᱮᱧᱮᱞ ᱠᱟᱱᱟ 5 ᱥᱮᱨᱢᱟ ᱞᱟᱹᱜᱤᱫ ᱥᱚᱨᱠᱟᱨᱟᱜ ᱚᱱᱟ ᱢᱟᱹᱪᱤ ᱨᱮ ᱫᱩᱲᱩᱵᱚᱜ᱾ ᱠᱩᱠᱢᱩ ᱠᱚ ᱧᱮᱧᱮᱞ ᱠᱟᱱᱟ, ᱮᱠᱷᱮᱱ ᱠᱩᱠᱢᱩ, ᱟᱨ ᱦᱚᱲ ᱠᱚ ᱵᱷᱩᱞᱟᱹᱣ ᱠᱟᱛᱮᱫ, ᱦᱚᱲ ᱠᱚ ᱠᱩᱥᱤ ᱦᱚᱪᱚ ᱠᱟᱛᱮᱫ, ᱥᱚᱨᱠᱟᱨᱟᱜ ᱨᱚᱰᱚᱡ ᱠᱚᱪᱞᱚᱱ ᱨᱮᱭᱟᱜ ᱠᱟᱛᱷᱟ ᱞᱟᱹᱭ ᱯᱟᱥᱱᱟᱣ ᱠᱟᱛᱮᱫ, ᱱᱟᱦᱟᱜ ᱥᱚᱨᱠᱟᱨᱟᱜ ᱥᱤᱭᱟᱹᱡᱟᱹᱨᱤ ᱥᱤᱸᱰᱟᱹᱝ ᱟᱹᱨᱤ ᱠᱚ ᱦᱚᱴᱚᱨ ᱯᱚᱥᱟᱜ ᱠᱟᱛᱮᱫ, ᱫᱤᱥᱚᱢ ᱦᱚᱲᱟᱜ ᱵᱚᱦᱚᱜ ᱨᱮ ᱡᱟᱣᱨᱟᱭᱮᱫ ᱟᱠᱚ ᱦᱤᱥᱠᱟᱹ ᱮᱯᱮᱨᱦᱮᱸᱰᱮᱡ᱾ ᱦᱟᱯᱟᱴᱤᱧᱚᱜ ᱠᱟᱱᱟ ᱨᱟᱹᱥᱤ ᱟᱹᱛᱩ, ᱡᱟᱦᱮᱨ ᱛᱷᱟᱱ, ᱥᱟᱵᱟᱜᱚᱜ ᱠᱟᱱᱟ ᱵᱚᱭᱦᱟ ᱥᱤᱵᱤᱞ ᱥᱟᱹᱜᱟᱹᱭ, ᱟᱸᱡᱮᱫᱚᱜ ᱠᱟᱱᱟ ᱥᱟᱶᱛᱟ ᱫᱩᱞᱟᱹᱲ ᱡᱷᱟᱨᱱᱟ᱾ ᱤᱠᱷᱟᱹᱱ ᱠᱚᱞᱚᱢ ᱰᱚᱜᱽ ᱛᱮ ᱚᱱᱚᱞᱤᱭᱟᱹ ᱩᱫᱩᱜᱮᱫ ᱟᱠᱚ ᱫᱤᱥ ᱦᱩᱫᱤᱥ᱾ ᱠᱷᱚᱡᱚᱜ ᱠᱟᱱᱟ ᱠᱚ ᱥᱩᱥᱟᱹᱨᱤᱭᱟᱹ ᱥᱟᱶᱛᱟ ᱢᱟᱹᱱᱢᱤ ᱫᱤᱥᱚᱢ ᱥᱩᱥᱟᱹᱨ᱾ ᱚᱱᱟ ᱦᱚᱨᱟ ᱛᱮᱜᱮ ᱢᱤᱫ ᱫᱤᱱ ᱦᱤᱞᱳᱜ ᱥᱟᱹᱨᱤᱭᱟᱜ ᱱᱟᱜᱟᱢ ᱯᱟᱲᱦᱟᱣ ᱢᱟᱞᱟ ᱨᱮ ᱥᱮᱞᱮᱫ ᱦᱚᱪᱚᱭ ᱞᱟᱹᱜᱤᱫ IAS, IPS ᱨᱮᱱ ᱚᱯᱷᱤᱥᱟᱨᱥ ᱵᱮᱱᱟᱣ ᱠᱟᱛᱮ ᱡᱚᱛᱷᱟᱛ ᱠᱟᱹᱢᱤ ᱠᱩᱲᱟᱹᱭ ᱦᱟᱯᱟᱴᱤᱧ ᱞᱟᱹᱜᱤᱫ ᱯᱟᱹᱴᱷᱩᱣᱟᱹ ᱠᱚᱠᱚ ᱚᱞᱚᱜ ᱯᱟᱲᱦᱟᱜ ᱠᱟᱱᱟ ᱢᱚᱱᱮ ᱩᱨᱤᱡ ᱠᱟᱛᱮ᱾ ᱢᱟᱹᱱᱢᱤ ᱪᱮᱛᱟᱱ ᱱᱟᱦᱟᱪᱟᱨ ᱨᱚᱰᱚᱡ ᱠᱚᱪᱞᱚᱱ ᱦᱟᱹᱯᱤᱫ ᱩᱛᱟᱹᱨ ᱞᱟᱹᱜᱤᱫ ᱟᱨ ᱥᱟᱹᱨᱤ ᱥᱟᱹᱨᱤ ᱵᱤᱪᱟᱹᱨ ᱧᱟᱢ ᱦᱚᱪᱚᱭ ᱞᱟᱹᱜᱤᱫ ᱟᱨᱦᱚᱸ ᱨᱟᱥᱴᱨᱤᱭᱚ ᱥᱚᱭᱚᱝ ᱥᱮᱵᱚᱠᱟᱜ ᱛᱤᱨᱮ ᱵᱟᱱᱫᱩᱠ ᱞᱮᱠᱟ, ᱵᱚᱡᱽᱨᱚᱝ ᱫᱚᱞᱟᱜ ᱛᱤᱨᱮ ᱛᱟᱨᱣᱟᱲᱤ ᱞᱮᱠᱟ ᱟᱹᱫᱤᱢ ᱠᱷᱮᱨᱣᱟᱞ ᱵᱤᱨ ᱵᱟᱱᱴᱟ ᱯᱚᱯᱚᱝᱲᱟ ᱠᱚᱦᱚᱸ ᱥᱚᱸᱜᱮᱭᱟᱠᱚ ᱡᱟᱹᱛᱤᱭᱟᱹᱨᱤ ᱥᱟᱯᱟᱵ ᱟᱜᱼᱥᱟᱨ, ᱠᱟᱹᱯᱤ, ᱛᱟᱨᱣᱟᱲᱤ᱾ ᱦᱩᱞᱞᱟᱹ ᱦᱩᱞᱞᱟᱹ ᱛᱮ ᱰᱟᱦᱟᱨ ᱫᱷᱩᱲᱤ ᱜᱩᱨᱞᱟᱹᱣ ᱟᱛᱮ ᱛᱟᱲᱟᱢ ᱠᱟᱜᱼᱟ ᱠᱚ ᱟᱹᱭᱫᱟᱹᱨ ᱟᱹᱫᱟᱹᱭ ᱨᱮᱭᱟᱜ ᱢᱤᱫᱩᱱ ᱨᱮ ᱦᱩᱞᱥᱟᱹᱭ ᱟᱲᱟᱝ ᱦᱮᱠᱟᱛ ᱟᱛᱮᱫ, ᱥᱟᱡᱟᱣ ᱞᱟᱹᱜᱤᱫ ᱫᱷᱟᱹᱨᱛᱤ ᱢᱟᱹᱱᱢᱤ ᱟᱨ ᱡᱤᱣᱤ ᱫᱩᱞᱟᱹᱲ ᱟᱛᱮᱫ᱾ ᱡᱚᱦᱟᱨ᱾ ᱩᱱ ᱚᱠᱛᱮ ᱥᱤᱫᱩ ᱠᱟᱹᱱᱩᱣᱟᱜ ᱦᱚᱦᱚᱨᱮ ᱚᱠᱚᱭ ᱵᱟᱭ ᱜᱚᱝ ᱟᱠᱟᱫᱟ? ᱥᱟᱱᱟᱢ ᱜᱮᱠᱚ ᱜᱚᱝ ᱟᱠᱟᱫᱟ᱾ ᱥᱟᱱᱟᱢ ᱜᱮ ᱦᱩᱞ ᱨᱮᱭᱟᱜ ᱞᱟᱹᱲᱦᱟᱹᱭ ᱨᱮ ᱟᱠᱚ ᱠᱚ ᱥᱮᱞᱮᱫ ᱟᱠᱟᱱᱟ, ᱡᱤᱣᱤ ᱠᱚ ᱟᱞᱟᱭ ᱟᱠᱟᱫᱟ᱾ ᱛᱤᱱᱟᱹᱜ ᱟᱭᱳ ᱦᱚᱲᱟᱜ ᱦᱚᱵᱚᱨ ᱠᱷᱟᱹᱞᱤ ᱟᱠᱟᱱ ᱛᱟᱠᱚᱣᱟ, ᱛᱤᱱᱟᱹᱜ ᱛᱤᱨᱞᱟᱹᱣᱟᱜ ᱦᱚᱨᱟᱥᱤ ᱠᱚᱴᱟᱣ ᱟᱠᱟᱱ ᱛᱟᱠᱚᱣᱟ᱾ ᱢᱮᱱᱠᱷᱟᱱ ᱩᱱᱠᱩ ᱠᱚ ᱟᱵᱚ ᱛᱟᱞᱟᱨᱮ ᱱᱤᱛ ᱦᱚᱸ ᱡᱮᱣᱮᱫ ᱢᱮᱱᱟᱜ ᱠᱚᱣᱟ, ᱵᱟᱧᱪᱟᱣ ᱢᱮᱱᱟᱜ ᱠᱚᱣᱟ, ᱱᱚᱣᱟ ᱫᱤᱥᱚᱢ ᱞᱟᱹᱜᱤᱫ ᱟᱠᱚᱣᱟᱜ ᱮᱱᱮᱢ ᱠᱷᱟᱹᱛᱤᱨ᱾ ᱱᱚᱝᱠᱟ ᱜᱮ ᱡᱟᱣᱜᱮ ᱵᱟᱧᱪᱟᱣ ᱠᱚ ᱛᱟᱦᱮᱱᱟ ᱚᱞ ᱛᱟᱞᱟᱨᱮ, ᱥᱮᱨᱮᱧ ᱛᱟᱞᱟᱨᱮ, ᱚᱬᱦᱮ ᱛᱟᱞᱟᱨᱮ᱾ ᱢᱤᱫ ᱥᱮᱨᱮᱧ ᱡᱩᱣᱟᱹᱱ ᱚᱱᱚᱞᱤᱭᱟᱹ ᱥᱚᱧᱡᱤᱵᱚᱱ ᱢᱩᱨᱢᱩ, ᱚᱱᱟ ᱜᱮᱵᱚᱱ ᱟᱸᱡᱚᱢ ᱞᱮᱜᱮ᱾ 1955, 30 ᱢᱟᱦᱟ ᱡᱩᱱ ᱨᱮ ᱥᱤᱫᱩ ᱠᱟᱹᱱᱦᱩ ᱠᱤᱱ ᱦᱚᱦᱚ ᱞᱮᱫᱟ ᱦᱩᱞ ᱦᱩᱞ ᱜᱮ᱾ ᱥᱤᱫᱩ ᱠᱟᱹᱱᱦᱩ ᱠᱤᱱ ᱦᱚᱦᱚ ᱞᱮᱫᱟ ᱦᱩᱞ ᱦᱩᱞ ᱜᱮ᱾ ᱥᱤᱫᱩ ᱠᱟᱹᱱᱦᱩ ᱩᱫᱩᱜ ᱰᱟᱦᱟᱨ ᱫᱤᱥᱚᱢ ᱦᱚᱲ ᱠᱚ ᱪᱤᱭᱟᱹ ᱞᱮᱱ, ᱥᱚᱱᱚᱛᱚᱨ ᱛᱮ ᱛᱟᱲᱟᱢ ᱞᱟᱹᱜᱤᱫ ᱦᱚᱨ ᱠᱤᱱ ᱩᱫᱩᱜ ᱞᱮᱱ, ᱥᱚᱱᱚᱛᱚᱨ ᱛᱮ ᱛᱟᱲᱟᱢ ᱞᱟᱹᱜᱤᱫ ᱦᱚᱨ ᱠᱤᱱ ᱩᱫᱩᱜ ᱞᱮᱱ᱾ ᱵᱤᱨ ᱵᱟᱭᱟᱨ ᱥᱤᱫᱩ ᱠᱟᱹᱱᱦᱩ ᱡᱤᱣᱤ ᱛᱟᱠᱚ ᱪᱟᱞᱟᱣᱮᱱ, ᱱᱟᱜᱟᱢ ᱛᱟᱞᱟ ᱧᱩᱛᱩᱢ ᱛᱟᱠᱚ ᱡᱤᱭᱟᱹᱲ ᱛᱟᱦᱮᱸᱱ, ᱱᱟᱜᱟᱢ ᱛᱟᱞᱟ ᱧᱩᱛᱩᱢ ᱛᱟᱠᱚ ᱡᱤᱭᱟᱹᱲ ᱛᱟᱦᱮᱸᱱ᱾ 1955, 30 ᱢᱟᱦᱟ ᱡᱩᱱ ᱨᱮ ᱥᱤᱫᱩ ᱠᱟᱹᱱᱦᱩ ᱠᱤᱱ ᱦᱚᱦᱚ ᱞᱮᱫᱟ ᱦᱩᱞ ᱦᱩᱞ ᱜᱮ᱾ ᱥᱤᱫᱩ ᱠᱟᱹᱱᱦᱩ ᱠᱤᱱ ᱦᱚᱦᱚ ᱞᱮᱫᱟ ᱦᱩᱞ ᱦᱩᱞ ᱜᱮ᱾ ᱥᱚᱱᱚᱛᱚᱨ ᱛᱮ ᱛᱟᱲᱟᱢ ᱞᱟᱹᱜᱤᱫ ᱦᱚᱨ ᱠᱤᱱ ᱩᱫᱩᱜ ᱞᱮᱱ, ᱱᱟᱜᱟᱢ ᱛᱟᱞᱟ ᱧᱩᱛᱩᱢ ᱛᱟᱠᱚ ᱡᱤᱭᱟᱹᱲ ᱛᱟᱦᱮᱸᱱ, ᱱᱟᱜᱟᱢ ᱛᱟᱞᱟ ᱧᱩᱛᱩᱢ ᱛᱟᱠᱚ ᱡᱤᱭᱟᱹᱲ ᱛᱟᱦᱮᱸᱱ᱾ ᱦᱩᱞ ᱫᱚ ᱥᱟᱱᱛᱟᱲ ᱠᱚᱣᱟᱜ ᱜᱚᱨᱚᱵᱟᱱᱟᱜ ᱜᱮ ᱠᱟᱛᱷᱟ ᱠᱟᱱᱟ, ᱡᱟᱦᱟᱸ ᱠᱷᱟᱹᱛᱤᱨ ᱛᱮ ᱛᱟᱢᱟᱢ ᱫᱩᱱᱤᱭᱟᱹ ᱨᱮ ᱥᱟᱱᱛᱟᱲ ᱠᱚᱣᱟᱜ ᱫᱟᱲᱮ ᱠᱚ ᱩᱨᱩᱢ ᱠᱟᱫᱟ᱾ ᱥᱟᱱᱛᱟᱲ ᱠᱚ ᱢᱤᱫ ᱡᱩᱢᱤᱫ ᱠᱟᱛᱮ ᱤᱝᱨᱮᱡᱽ ᱞᱮᱠᱟᱱ ᱚᱱᱠᱟᱱ ᱢᱤᱫᱴᱟᱝ ᱫᱟᱲᱮ ᱥᱟᱢᱟᱝ ᱨᱮᱠᱚ ᱨᱩᱠᱷᱤᱭᱟᱹ ᱫᱟᱲᱮᱭᱟᱜᱼᱟ, ᱚᱱᱟ ᱫᱚ ᱥᱟᱱᱛᱟᱲ ᱠᱚᱣᱟᱜ ᱥᱟᱱᱛᱟᱲ ᱵᱤᱫᱽᱫᱨᱳᱦᱚ ᱜᱮ ᱩᱫᱩᱜ ᱟᱠᱟᱫᱟᱭ᱾ ᱚᱱᱟ ᱦᱩᱞ 1855 ᱨᱮᱱᱟᱜ ᱦᱩᱞ ᱜᱮ ᱫᱤᱥᱚᱢ ᱫᱩᱱᱤᱭᱟᱹ ᱨᱮ ᱩᱫᱩᱜ ᱟᱠᱟᱫᱟᱭ ᱡᱮ ᱥᱟᱱᱛᱟᱲ ᱠᱚ ᱵᱟᱝ ᱠᱚ ᱠᱚᱢᱟ ᱢᱮᱱᱛᱮ᱾ ᱢᱮᱱᱠᱷᱟᱱ ᱫᱩᱠ ᱫᱚ ᱵᱩᱡᱷᱟᱹᱜᱼᱟ ᱱᱚᱰᱮ, ᱫᱤᱥᱚᱢ ᱯᱷᱩᱨᱜᱟᱹᱞ ᱠᱟᱛᱮ ᱦᱚᱸ ᱟᱹᱫᱤᱵᱟᱹᱥᱤ ᱜᱟᱛᱟᱠ ᱨᱮᱱ ᱥᱟᱱᱛᱟᱲ ᱠᱚ ᱨᱮᱸᱜᱮᱡ ᱱᱟᱪᱟᱨ ᱛᱟᱞᱟᱛᱮ ᱱᱤᱛ ᱦᱚᱸ ᱦᱩᱞ ᱦᱩᱭᱩᱜ ᱠᱟᱱ ᱛᱟᱠᱚᱣᱟ᱾ ᱱᱤᱛ ᱦᱚᱸ ᱫᱤᱱᱟᱹᱢ ᱫᱤᱱᱟᱜ ᱠᱟᱹᱢᱤ ᱨᱮ ᱦᱟᱠᱟᱞ ᱠᱟᱸᱫᱟᱞ ᱠᱟᱛᱮ ᱯᱟᱨᱚᱢ ᱦᱩᱭᱩᱜ ᱠᱟᱱ ᱛᱟᱠᱚᱣᱟ᱾ ᱚᱱᱠᱟᱱ ᱚᱱᱚᱬᱦᱮ ᱠᱚᱜᱮ, ᱚᱱᱠᱟᱱ ᱠᱟᱛᱷᱟ ᱠᱚᱜᱮ ᱡᱩᱣᱟᱹᱱ ᱚᱱᱚᱞᱤᱭᱟᱹ ᱱᱮᱯᱳᱞᱤᱭᱟᱱ ᱴᱩᱰᱩ ᱟᱭᱟᱜ ᱚᱱᱚᱬᱦᱮ ᱛᱟᱞᱟᱛᱮᱭ ᱥᱚᱫᱚᱨ ᱟᱠᱟᱫᱟ᱾ ᱫᱤᱥᱚᱢ ᱯᱷᱩᱨᱜᱟᱹᱞ ᱛᱟᱭᱚᱢ ᱟᱭᱢᱟ ᱥᱮᱨᱢᱟ ᱜᱮ ᱯᱟᱨᱚᱢ ᱟᱠᱟᱱᱟ᱾ ᱵᱷᱚᱜᱽᱱᱟᱰᱤ ᱨᱮᱱᱟᱜ ᱢᱟᱭᱟᱢ ᱢᱮᱥᱟ ᱥᱟᱹᱨᱤ ᱟᱠᱟᱱᱟ ᱚᱛ ᱦᱟᱥᱟ ᱨᱮ᱾ ᱢᱟᱹᱨᱩᱲ ᱪᱟᱵᱟ ᱟᱠᱟᱱᱟ ᱞᱟᱹᱲᱦᱟᱹᱭ ᱮ ᱧᱮᱞ ᱟᱠᱟᱫ ᱦᱟᱹᱨᱭᱟᱹᱲ ᱫᱷᱩᱵᱤ ᱜᱷᱟᱥ ᱦᱚᱸ᱾ ᱛᱮᱦᱮᱧ ᱥᱩᱢᱩᱝ ᱱᱟᱜᱟᱢ ᱥᱟᱠᱟᱢ ᱨᱮᱠᱚ ᱴᱷᱟᱶ ᱟᱠᱟᱱᱟ ᱥᱤᱫᱚ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱚ ᱛᱮᱠᱚ᱾ ᱵᱤᱨ ᱵᱟᱱᱴᱟ ᱞᱚᱞᱚ ᱢᱟᱭᱟᱢ ᱱᱤᱛ ᱫᱚ ᱞᱚᱭᱚᱢ ᱨᱮᱭᱟᱲ, ᱴᱩᱠᱩᱡ ᱦᱟᱺᱰᱤ ᱟᱨ ᱵᱳᱛᱚᱞ ᱯᱟᱹᱣᱨᱟᱹ ᱛᱮ᱾ ᱵᱚᱫᱚᱞ ᱟᱠᱟᱱᱟ ᱩᱭᱦᱟᱹᱨ, ᱟᱫᱷᱟ ᱟᱠᱟᱱᱟ ᱵᱷᱟᱵᱽᱱᱟ, ᱠᱟᱲᱟᱝ ᱠᱩᱪᱤᱛ ᱥᱟᱹᱜᱟᱹᱭ ᱰᱟᱦᱟᱨ᱾ ᱟᱹᱨᱩ ᱯᱷᱮᱨᱟᱣ ᱚᱛᱱᱚᱜ ᱨᱮᱭᱟᱜ ᱟᱛᱟᱥ ᱛᱮ ᱪᱷᱤᱱ ᱪᱷᱟᱹᱛᱩᱨ ᱥᱟᱱᱛᱟᱲ ᱦᱚᱯᱚᱱ᱾ ᱡᱩᱢᱤᱫ ᱨᱤᱱᱤᱡ ᱯᱩᱴ ᱯᱟᱣᱨᱟ ᱩᱰᱟᱹᱣ ᱩᱰᱟᱹᱣ ᱛᱮᱭ ᱩᱰᱟᱹᱣ ᱟᱫ ᱟᱠᱟᱱᱟ ᱦᱟᱱᱮ ᱥᱟᱺᱜᱤᱧ ᱧᱟᱞᱟᱫ ᱥᱮᱨᱢᱟ ᱨᱮ᱾ ᱠᱟᱭᱫᱷᱤ ᱠᱚᱦᱚᱸ ᱠᱚ ᱪᱟᱢᱠᱮ ᱥᱟᱸᱜᱮ ᱟᱠᱟᱱᱟ ᱦᱟᱱᱛᱮ ᱱᱟᱛᱮ ᱠᱷᱚᱱᱟᱜ᱾ ᱞᱮᱛᱟᱲ ᱢᱮᱱᱟᱜ ᱜᱮᱭᱟ ᱨᱚᱰᱚᱡ ᱠᱚᱪᱞᱚᱱ, ᱱᱟᱦᱟᱪᱟᱨ ᱥᱟᱱᱛᱟᱲ ᱢᱟᱹᱱᱢᱤ ᱪᱮᱛᱟᱱ᱾ ᱛᱮᱦᱮᱧ ᱦᱚᱸ ᱞᱤᱸᱜᱤᱱ ᱠᱟᱱᱟ ᱥᱤᱫᱩ ᱠᱟᱹᱱᱦᱩ ᱵᱤᱨᱟᱹᱫᱟᱹᱞᱤᱭᱟᱜ ᱢᱟᱭᱟᱢ, ᱢᱮᱫ ᱠᱷᱚᱱ ᱢᱮᱫ ᱫᱟᱜ ᱦᱤᱰᱤᱨ ᱟᱬᱜᱚᱱᱟ᱾ ᱵᱚᱛᱚᱨ ᱜᱮ ᱵᱟᱹᱭᱨᱤ ᱠᱚᱠᱚ ᱵᱚᱨᱜᱚᱱ ᱮᱫᱟ᱾ ᱵᱤᱨ ᱵᱟᱱᱴᱟ ᱛᱤᱠᱤᱱᱟᱜ ᱨᱟᱹᱯᱩᱫ ᱟᱹᱫᱷᱤ ᱢᱩᱴᱷᱟᱹᱱ ᱥᱟᱢᱟᱝ ᱨᱮ ᱛᱤᱸᱜᱩ ᱠᱟᱛᱮ ᱜᱟᱹᱦᱤᱨ ᱠᱚ ᱛᱟᱱᱢᱟᱱ ᱮᱫᱟ ᱟᱵᱚᱣᱟᱜ ᱡᱟᱹᱛᱤ ᱫᱷᱚᱨᱚᱢ ᱱᱟᱥᱟᱣ ᱞᱟᱹᱜᱤᱫ᱾ ᱚᱨ ᱯᱟᱹᱴᱩᱵ ᱠᱚ ᱨᱤᱠᱟᱹᱭᱮᱫᱟ ᱥᱟᱱᱛᱟᱲᱟᱜ ᱡᱟᱹᱛᱤᱭᱟᱹᱨᱤ ᱨᱮᱦᱮᱫ, ᱮᱛᱚᱢ ᱠᱚᱭᱮ ᱥᱟᱱᱟᱢ ᱥᱮᱫ ᱛᱮ᱾ ᱦᱩᱞ, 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 ᱜᱟᱨᱡᱟᱣ ᱜᱟᱨᱡᱟᱣ ᱛᱮᱠᱚ ᱜᱚᱝᱨᱳᱫ ᱪᱟᱵᱟᱭᱮᱱᱟ ᱵᱚᱸᱜᱟ ᱫᱤᱥᱚᱢ ᱠᱷᱚᱱ ᱩᱱᱠᱩ ᱵᱤᱨ ᱵᱟᱱᱴᱟ ᱠᱚ᱾ ᱫᱷᱟᱹᱨᱛᱤ ᱯᱩᱨᱤ ᱨᱮᱱᱟᱜ ᱚᱛ ᱦᱟᱥᱟ, ᱫᱟᱨᱮ ᱱᱟᱹᱲᱤ ᱟᱸᱜᱚᱪ ᱠᱮᱫ ᱠᱚ ᱥᱟᱱᱟᱢᱟᱜ, ᱮᱱᱦᱚᱸ ᱫᱤᱥᱟᱹ ᱵᱟᱹᱱᱩᱜᱼᱟ ᱟᱵᱚᱣᱟᱜ᱾ ᱚᱠᱟ ᱟᱹᱠᱷᱤᱨ ᱫᱟᱨᱟᱭ ᱠᱟᱱ ᱛᱟᱭᱚᱢ ᱫᱟᱨᱟᱢ? ᱵᱮᱱᱟᱣ ᱞᱟᱹᱜᱤᱫ ᱥᱟᱱᱛᱟᱲ ᱫᱤᱥᱚᱢ, ᱛᱷᱟᱯᱚᱱ ᱞᱟᱹᱜᱤᱫ ᱥᱟᱹᱨᱤ ᱥᱟᱹᱨᱭᱟᱹᱲ, ᱟᱹᱜᱩᱭ ᱞᱟᱹᱜᱤᱫ ᱥᱩᱞᱩᱠ ᱱᱤᱨᱟᱹᱭ, ᱫᱟᱲᱮ ᱵᱟᱹᱱᱩᱜ ᱟᱱ ᱛᱟᱵᱚᱱᱟ᱾ ᱱᱟᱜᱟᱢ ᱥᱮᱫ ᱠᱚᱭᱚᱜ ᱠᱟᱛᱮ, ᱡᱟᱹᱛᱤ ᱠᱤᱨᱭᱟᱹ ᱦᱟᱛᱟᱣ ᱠᱟᱛᱮ, ᱦᱩᱞ ᱠᱷᱚᱱ ᱦᱩᱞᱥᱟᱹᱭ ᱨᱮᱱᱟᱜ, ᱦᱩᱞ ᱠᱷᱚᱱ ᱦᱩᱞᱥᱟᱹᱭ ᱨᱮᱱᱟᱜ, ᱦᱩᱞ ᱠᱷᱚᱱ ᱦᱩᱞᱥᱟᱹᱭ ᱨᱮᱱᱟᱜ᱾ ᱡᱚᱦᱟᱨ᱾ ᱥᱟᱱᱛᱟᱲ ᱦᱚᱯᱚᱱᱟᱜ ᱫᱤᱱᱟᱹᱢ ᱫᱤᱱᱟᱜ ᱡᱤᱭᱚᱱ ᱨᱮ ᱦᱩᱞ ᱠᱟᱛᱷᱟ ᱫᱚ ᱟᱹᱰᱤ ᱜᱮ ᱡᱚᱛᱷᱟᱛ ᱟᱱᱟᱜ ᱠᱟᱱᱟ᱾ ᱪᱮᱫᱟᱜ ᱥᱮ ᱵᱟᱝᱢᱟ ᱱᱤᱛᱚᱜ ᱦᱚᱸ ᱟᱵᱚ ᱦᱩᱞ ᱠᱟᱛᱮ ᱜᱮ ᱵᱟᱧᱪᱟᱣ ᱢᱮᱱᱟᱜ ᱵᱚᱱᱟ᱾ ᱠᱟᱹᱢᱤ ᱠᱟᱹᱥᱱᱤ ᱨᱮ, ᱪᱟᱹᱠᱨᱤ ᱵᱟᱹᱠᱨᱤ ᱨᱮ, ᱥᱮ ᱡᱟᱦᱟᱱᱟᱜ ᱠᱤᱪᱷᱩ ᱨᱮᱜᱮ ᱟᱵᱚᱨᱮᱱ ᱥᱟᱱᱛᱟᱲ ᱦᱚᱯᱚᱱ ᱠᱚ, ᱨᱮᱸᱜᱮᱡ ᱱᱟᱪᱟᱨ ᱦᱚᱲ ᱠᱚ ᱱᱤᱛ ᱦᱚᱸ ᱞᱟᱹᱲᱦᱟᱹᱭ ᱠᱟᱛᱮ ᱜᱮ ᱵᱟᱧᱪᱟᱣ ᱦᱩᱭᱩᱜ ᱠᱟᱱ ᱛᱟᱠᱚᱣᱟ᱾ ᱚᱞᱚᱜ ᱯᱟᱲᱦᱟᱣ ᱴᱷᱟᱶ ᱨᱮ, ᱠᱟᱹᱢᱤ ᱠᱟᱹᱥᱱᱤ ᱴᱷᱟᱶ ᱨᱮ, ᱥᱟᱱᱟᱢ ᱴᱷᱟᱶ ᱨᱮᱜᱮ ᱩᱱᱠᱩ ᱠᱚᱣᱟᱜ ᱚᱱᱟ ᱠᱚ ᱠᱟᱛᱷᱟ ᱜᱮ ᱚᱱᱚᱬᱦᱤᱭᱟᱹ ᱯᱚᱨᱤᱢᱚᱞ ᱦᱟᱸᱥᱫᱟ ᱥᱚᱫᱚᱨ ᱟᱠᱟᱫᱟᱭ᱾ ᱧᱩᱢ ᱛᱟᱨᱟ ᱜᱟᱱᱚᱜᱼᱟ, ᱚᱱᱚᱬᱦᱤᱭᱟᱹ ᱯᱚᱨᱤᱢᱚᱞ ᱦᱟᱸᱥᱫᱟ ᱫᱚ ᱡᱩᱵᱚ ᱮᱣᱟᱨᱰ ᱥᱟᱦᱤᱛᱛᱚ ᱮᱠᱟᱰᱮᱢᱤ ᱯᱟᱦᱴᱟ ᱠᱷᱚᱱᱮ ᱧᱟᱢ ᱟᱠᱟᱫ ᱛᱟᱵᱚᱱᱟ᱾ ᱢᱟ ᱮᱱᱠᱷᱟᱱ ᱵᱚᱱ ᱟᱸᱡᱚᱢ ᱞᱮᱜᱮ᱾ ᱚᱱᱚᱬᱦᱮ ᱧᱩᱛᱩᱢ ᱦᱩᱞ᱾ ᱚᱱᱚᱬᱦᱤᱭᱟᱹ ᱯᱚᱨᱤᱢᱚᱞ ᱦᱟᱸᱥᱫᱟ᱾ ᱦᱩᱞ, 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 ᱫᱮᱞᱟ ᱟᱨᱦᱚᱸ ᱢᱤᱫ ᱫᱷᱟᱣ ᱛᱮᱵᱚᱱ ᱦᱩᱞ᱾ ᱱᱟᱜᱟᱢ ᱨᱮᱭᱟᱜ ᱥᱟᱱᱛᱟᱲ ᱦᱩᱞ, ᱟᱜᱟᱢ ᱥᱮᱫ ᱵᱚᱱ ᱞᱟᱦᱟᱭᱟ᱾ ᱱᱟᱦᱟᱪᱟᱹᱨᱤᱭᱟᱹ, ᱨᱚᱰᱚᱡᱤᱭᱟᱹ, ᱢᱚᱦᱟᱡᱚᱱ ᱠᱚᱫᱚ ᱟᱴᱠᱟᱨ ᱦᱚᱪᱚᱣᱟᱱ ᱠᱚ ᱪᱩᱢᱩᱞ᱾ ᱵᱷᱚᱜᱽᱱᱟᱰᱤᱦᱤ ᱰᱟᱹᱦᱤᱨᱮ ᱠᱤᱨᱭᱟᱹ ᱵᱚᱱ ᱟᱛᱟᱝᱟ, ᱫᱷᱟᱹᱨᱛᱤ ᱡᱟᱠᱟᱛ ᱵᱚᱱ ᱚᱴᱟᱝᱟ ᱦᱩᱞ ᱪᱤᱨ᱾ ᱦᱩᱞ, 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 ᱢᱤᱫ ᱫᱷᱟᱣ ᱛᱮ ᱢᱟᱵᱚᱱ ᱞᱟᱹᱭ, ᱦᱩᱞ, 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 ᱥᱤᱫᱩ ᱠᱟᱹᱱᱦᱩ ᱪᱟᱸᱫᱽ ᱵᱷᱳᱭᱨᱳ ᱧᱩᱛᱩᱢ ᱛᱮ ᱫᱮᱞᱟ ᱵᱚᱱ ᱞᱟᱹᱭᱟ ᱦᱩᱞ᱾ ᱨᱳᱰᱜᱳ ᱦᱟᱥᱟ ᱨᱮᱵᱚᱱ ᱮᱦᱚᱵᱟ ᱵᱟᱧᱪᱟᱣ ᱨᱮᱭᱟᱜ ᱦᱩᱞ᱾ ᱚᱛ ᱦᱟᱥᱟ ᱠᱳᱢᱲᱳ ᱠᱷᱟᱫᱟᱱ ᱢᱟᱹᱞᱤᱠ ᱜᱷᱩᱥᱠᱷᱳᱨ ᱫᱤᱠᱩ ᱵᱮᱯᱟᱨᱤ ᱵᱤᱨᱩᱫᱽ ᱨᱮ ᱫᱮᱞᱟ ᱵᱚᱱ ᱮᱦᱚᱵᱟ ᱦᱩᱞ᱾ ᱦᱩᱞ, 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 ᱥᱟᱠᱣᱟ ᱚᱨᱚᱝ ᱠᱟᱛᱮ ᱵᱚᱱ ᱞᱟᱹᱭᱟ ᱦᱩᱞ᱾ ᱦᱩᱞ, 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 ᱴᱟᱢᱟᱠ ᱨᱩ ᱠᱟᱛᱮ ᱵᱚᱱ ᱢᱮᱱᱟ ᱦᱩᱞ᱾ ᱦᱩᱞ, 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 ᱜᱟᱨᱡᱟᱝ ᱟᱲᱟᱝ ᱛᱮ ᱫᱮᱵᱚᱱ ᱢᱮᱱᱟ ᱦᱩᱞ᱾